ᱦᱳᱭ ᱜᱟᱛᱮ ᱠᱚ, ᱦᱳᱭ᱾ ᱛᱮᱦᱮᱧ ᱫᱚ ᱱᱚᱜᱼᱚᱭ ᱯᱮ ᱧᱮᱞ ᱮᱫᱟ, ᱥᱮᱛᱟᱜ ᱠᱷᱚᱱ ᱜᱮ ᱛᱮᱦᱮᱧ ᱫᱚ ᱥᱤᱨᱚᱢ ᱯᱮᱨᱮᱡ ᱪᱷᱩᱴᱟᱹᱣ ᱦᱩᱭ ᱠᱟᱱᱟ᱾ ᱥᱤᱨᱚᱢ ᱯᱮᱨᱮᱡ ᱦᱩᱭ ᱠᱟᱱᱟ᱾ ᱥᱤᱨᱚᱢ ᱢᱟ ᱫᱚ ᱱᱚᱣᱟ ᱠᱷᱟᱹᱛᱤᱨ ᱜᱮ ᱯᱮᱴᱮᱡ ᱦᱩᱭᱩᱜ ᱠᱟᱱᱟ, ᱟᱫᱚ ᱠᱟᱹᱴᱤᱡ ᱡᱚᱱᱚᱜ ᱠᱚᱦᱚᱸ ᱡᱚᱛᱚ ᱴᱷᱩᱴᱠᱤ ᱪᱟᱵᱟ ᱟᱠᱟᱱᱟ ᱟᱨᱠᱤ᱾ ᱡᱚᱱᱚᱜ ᱛᱤᱱᱟᱹᱜ ᱮᱢ ᱠᱤᱨᱤᱧ ᱵᱟᱲᱟᱭᱟ, ᱞᱟᱹᱭ ᱪᱚᱞᱚ ᱛᱟᱦᱚᱞᱮ, ᱡᱮᱦᱮᱛᱩ ᱚᱱᱟ ᱢᱟᱴᱷ ᱴᱟᱴ ᱠᱚᱨᱮ ᱢᱮᱱᱟᱜᱼᱟ ᱠᱷᱟᱡ, ᱥᱤᱨᱚᱢ ᱠᱚ ᱠᱟᱹᱴᱤᱡ, ᱥᱤᱨᱚᱢ ᱠᱚ ᱯᱮᱴᱮᱡ ᱦᱩᱭᱩᱜ ᱠᱟᱱᱟ᱾ ᱚᱱᱛᱮ ᱨᱮ ᱵᱟᱹᱦᱩ ᱚᱸᱰᱮ ᱯᱮᱴᱮᱡ ᱫᱟᱭ᱾ ᱫᱚᱢᱮ ᱥᱤᱨᱚᱢ ᱢᱟ ᱫᱚᱢᱮ ᱦᱩᱭ ᱠᱟᱱᱟ, ᱫᱚᱢᱮ ᱵᱚᱜᱮ ᱥᱚᱠᱛᱚ ᱱᱚᱜᱼᱚᱭ ᱯᱮᱴᱮᱡ ᱫᱟᱲᱮᱭᱟᱜ ᱠᱷᱟᱱ ᱜᱮ ᱦᱩᱭᱩᱜᱼᱟ᱾ ᱚᱱᱟ ᱠᱚ ᱱᱚᱜᱼᱚᱭ ᱯᱮ ᱧᱮᱞ ᱮᱫᱟ ᱥᱤᱨᱚᱢ ᱵᱚᱜᱮ ᱥᱚᱠᱛᱚ ᱯᱮᱴᱮᱡ ᱞᱮᱱᱠᱷᱟᱱ ᱜᱮ ᱟᱹᱰᱤ ᱥᱟᱛᱟᱢ ᱦᱩᱭᱩᱜᱼᱟ᱾ ᱵᱟᱨᱭᱟ ᱯᱮᱭᱟ ᱡᱚᱱᱚᱜ ᱫᱚ ᱵᱷᱮᱜᱟᱨ ᱦᱩᱭᱩᱜᱼᱟ᱾ ᱚᱱᱟ ᱠᱚᱜᱮᱧ ᱯᱮᱴᱮᱡ ᱵᱟᱲᱟᱭᱮᱫᱼᱟ ᱛᱮᱦᱮᱧ ᱫᱚ ᱦᱟᱸᱜ᱾ ᱛᱮᱦᱮᱧ ᱫᱚ ᱢᱟ ᱦᱩᱭᱱᱟ ᱤᱝᱨᱮᱡᱤ ᱨᱮᱱᱟᱜ ᱛᱮᱦᱮᱧ ᱯᱨᱟᱭ 27 ᱛᱟᱹᱨᱤᱠᱷ, ᱚᱜᱟᱥᱴ ᱨᱮᱱᱟᱜ 27 ᱛᱟᱹᱨᱤᱠᱷ 2023 ᱥᱟᱞ᱾ ᱛᱚ ᱛᱮᱦᱮᱧ ᱫᱚ ᱱᱚᱜᱼᱚᱭ ᱱᱚᱣᱟ ᱠᱟᱹᱴᱤᱡ ᱞᱤᱧ ᱫᱮᱠᱷᱟᱣ ᱟᱯᱮ ᱠᱟᱱᱟ᱾ ᱚᱱᱟ ᱟᱯᱮ ᱦᱚᱸ ᱡᱟᱦᱟᱸᱭ ᱡᱩᱫᱤ ᱯᱮ ᱡᱚᱱᱚᱜ ᱯᱮ ᱛᱮᱭᱟᱨ ᱛᱟᱦᱮᱸ, ᱚᱱᱟ ᱨᱮᱱᱟᱜ ᱡᱚᱱᱚᱜ ᱦᱚᱸ ᱦᱩᱭᱩᱜᱼᱟ᱾ ᱚᱱᱟ ᱠᱚ ᱞᱟᱹᱭᱟ ᱥᱤᱨᱚᱢ ᱠᱚ ᱞᱟᱹᱭᱟ᱾ ᱟᱨ ᱠᱟᱥᱤ ᱜᱮᱞᱮ ᱠᱚᱨᱮᱱᱟᱜ ᱦᱚᱸ ᱦᱩᱭᱩᱜᱼᱟ, ᱛᱚ ᱠᱟᱥᱤ ᱜᱮᱞᱮ ᱫᱚ ᱵᱟᱹᱞᱤᱧ ᱤᱭᱟᱹᱭᱟ ᱦᱟᱸᱜ᱾ ᱛᱚ ᱥᱤᱨᱚᱢ ᱠᱚᱞᱤᱧ ᱯᱮᱴᱮᱡ ᱵᱟᱲᱟᱭᱮᱫᱼᱟ᱾ ᱴᱷᱤᱠ ᱜᱮᱭᱟ, ᱛᱚᱵᱮ ᱱᱤᱭᱟᱹ ᱯᱚᱨᱮ ᱦᱚᱸᱞᱤᱧ ᱫᱮᱠᱷᱟᱣ ᱟᱵᱮᱱᱟ ᱡᱮ ᱪᱮᱫ ᱞᱮᱠᱟ ᱡᱚᱱᱚᱜ ᱞᱮ ᱵᱮᱱᱟᱣᱟ, ᱚᱱᱟ ᱦᱚᱸᱞᱮ ᱫᱮᱠᱷᱟᱣ ᱟᱯᱮᱭᱟ ᱦᱟᱸᱜ᱾ ᱟᱨ ᱥᱤᱨᱚᱢ ᱠᱚᱞᱮ ᱵᱟᱹᱱᱤᱡ ᱵᱟᱲᱟ ᱞᱮᱜᱮ, ᱨᱚᱦᱚᱲ ᱵᱟᱲᱟ ᱞᱮᱜᱮ ᱞᱮ ᱠᱟᱹᱴᱤᱡ, ᱛᱟᱨᱯᱚᱨᱮ ᱴᱷᱤᱠ ᱜᱮᱭᱟ, ᱯᱚᱨᱮ ᱛᱮᱞᱤᱧ ᱩᱫᱩᱜ ᱟᱯᱮᱭᱟ ᱟᱨᱚ ᱪᱮᱫ ᱞᱮᱠᱟ ᱞᱮ ᱪᱤᱠᱟᱹᱭ ᱫᱟᱞᱤᱧ ᱦᱟᱸᱜ᱾ ᱦᱮᱸ, ᱛᱚ ᱟᱹᱞᱤᱧ ᱫᱷᱩᱨᱟᱹᱣ ᱠᱟᱱ ᱜᱮᱭᱟ, ᱯᱮᱴᱮᱡᱮᱫ ᱜᱮᱭᱟᱞᱤᱧ ᱟᱨᱠᱤ᱾ ᱟᱫᱚ ᱢᱚᱴᱟᱢᱩᱴᱤ ᱵᱟᱨᱭᱟ ᱯᱮᱭᱟ ᱡᱚᱱᱚᱜ ᱨᱮᱱᱟᱜ ᱵᱟᱝ ᱦᱩᱭ ᱞᱮᱱᱠᱷᱟᱱ ᱛᱚ ᱵᱟᱢ ᱪᱟᱞᱟᱜᱼᱟ ᱚᱲᱟᱜ᱾ ᱢᱟ, ᱛᱤᱱᱟᱹᱜ ᱜᱟᱱ ᱦᱩᱭᱩᱜ ᱛᱟᱢᱟ? ᱟᱨ ᱛᱤᱱᱟᱹᱜ ᱜᱟᱱ? ᱵᱟᱝᱢᱟ ᱵᱟᱨᱭᱟ ᱯᱮᱭᱟ ᱡᱚᱱᱚᱜ ᱞᱟᱹᱜᱤᱫ ᱤᱭᱟᱹ ᱞᱟᱹᱜᱤᱫ, ᱥᱤᱨᱚᱢ ᱯᱮᱴᱮᱡ ᱞᱟᱹᱜᱤᱫ ᱵᱟᱝ? ᱟᱨ ᱢᱚᱴᱟᱢᱩᱴᱤ ᱟᱫᱷ ᱜᱷᱚᱱᱴᱟ ᱜᱟᱱ ᱞᱟᱜᱟᱜᱼᱟ᱾ ᱜᱷᱚᱱᱴᱟ? ᱛᱤᱥᱮᱢ ᱯᱮᱴᱮᱡᱟ ᱛᱟᱦᱚᱞᱮ? ᱤᱧ ᱫᱚ ᱠᱩᱪᱤ ᱠᱩᱪᱤᱭᱟᱜ ᱵᱤᱞᱤᱭᱟᱜ ᱡᱚᱛᱚ ᱤᱧ ᱤᱭᱟᱹᱭᱮᱫᱟ᱾ ᱪᱮᱫ ᱤᱭᱟᱹᱭᱮᱫᱟ? ᱵᱟᱝ ᱨᱚᱪᱚᱫᱟ ᱵᱟᱝ? ᱦᱟᱱᱛᱮ ᱪᱮᱫ, ᱦᱟᱱᱛᱮ ᱟᱹᱰᱤ ᱪᱮᱦᱨᱟ ᱧᱮᱞᱚᱜ ᱠᱟᱱᱟ᱾ ᱚᱱᱟ ᱠᱚᱨᱮ ᱠᱚᱢ ᱥᱟᱭᱤᱰ ᱦᱚᱸ ᱵᱷᱟᱜᱮ ᱵᱷᱟᱜᱮ ᱧᱮᱞᱚᱜ ᱠᱟᱱᱟ᱾ ᱚᱱᱟ ᱦᱚᱸᱧ ᱞᱟᱜ ᱠᱟᱫᱟ᱾ ᱟᱫᱚ ᱛᱮᱦᱮᱧ ᱠᱟᱞ ᱫᱚ ᱥᱤᱨᱚᱢ ᱯᱮᱴᱮᱡ ᱠᱚᱫᱚ ᱦᱩᱭᱱᱟ᱾ ᱟᱫᱚ ᱦᱟᱱᱟ ᱛᱮᱞᱤᱧ ᱫᱚᱦᱚ ᱟᱹᱜᱩ ᱠᱟᱫᱟ ᱦᱟᱱᱟ ᱠᱚᱨᱮ ᱟᱨᱠᱤ᱾ ᱫᱚᱦᱚ ᱫᱚᱦᱚ ᱛᱮᱞᱤᱧ ᱦᱮᱡ ᱟᱠᱟᱱᱟ, ᱟᱹᱰᱤ ᱥᱟᱛᱟᱢ ᱜᱮ ᱦᱩᱭ ᱟᱠᱟᱱᱟ, ᱯᱮᱭᱟ ᱯᱩᱱᱭᱟ ᱡᱚᱱᱚᱜ ᱨᱮᱱᱟᱜ ᱫᱚ ᱚᱰᱟᱨ ᱦᱩᱭᱩᱜᱼᱟ᱾ ᱟᱫᱚ ᱤᱱᱠᱟᱹ ᱜᱮ ᱛᱮᱦᱮᱧ ᱫᱚ ᱱᱚᱜᱼᱚᱭ ᱧᱮᱞ ᱫᱟᱯᱮ, ᱚᱱᱟ ᱠᱚ ᱩᱱᱟᱹᱜ ᱜᱟᱱ ᱤᱧ ᱫᱚ ᱦᱟᱱᱛᱮᱧ ᱫᱚᱦᱚ ᱟᱹᱜᱩ ᱠᱟᱜᱼᱟ ᱦᱟᱸᱜ᱾ ᱵᱟᱹᱦᱩ ᱦᱟᱱᱛᱮ ᱫᱚᱦᱚ ᱠᱟᱫᱟ, ᱵᱟᱨ ᱯᱮᱭᱟ ᱡᱚᱱᱚᱜ ᱨᱮᱱᱟᱜ ᱦᱩᱭᱩᱜ ᱛᱟᱦᱮᱸᱫ᱾ ᱟᱫᱚ ᱴᱷᱤᱠ ᱜᱮᱭᱟ, ᱡᱚᱠᱷᱚᱱ ᱟᱫᱚ ᱡᱚᱱᱚᱜ ᱞᱮ ᱵᱮᱱᱟᱣᱟ, ᱩᱱᱞᱮ ᱫᱮᱠᱷᱟᱣ ᱟᱯᱮᱭᱟ ᱪᱮᱫ ᱞᱮᱠᱟ ᱡᱚᱱᱚᱜ ᱞᱮ ᱵᱮᱱᱟᱣᱮᱫᱼᱟ᱾ ᱴᱷᱤᱠ ᱜᱮᱭᱟ, ᱢᱟ ᱛᱟᱦᱚᱞᱮ ᱛᱮᱦᱮᱧ ᱫᱚ ᱱᱚᱝᱠᱟ ᱜᱮ, ᱱᱚᱣᱟ ᱛᱮᱦᱮᱧᱟᱜ ᱥᱮᱛᱟᱜ ᱵᱞᱚᱜ ᱨᱮᱱᱟᱜ ᱛᱮᱦᱮᱧ ᱫᱚ ᱱᱚᱝᱠᱟ ᱜᱮ᱾ ᱟᱨ ᱡᱚᱠᱷᱚᱱ ᱡᱚᱱᱚᱜ ᱞᱮ ᱛᱮᱭᱟᱨᱟ, ᱩᱱᱞᱮ ᱫᱮᱠᱷᱟᱣ ᱟᱯᱮᱭᱟ ᱪᱮᱫ ᱞᱮᱠᱟ ᱡᱚᱱᱚᱜ ᱞᱮ ᱛᱮᱭᱟᱨᱮᱫᱼᱟ᱾ ᱴᱷᱤᱠ ᱜᱮᱭᱟ, ᱢᱟ ᱛᱟᱦᱚᱞᱮ, ᱵᱟᱭ ᱵᱟᱭ, ᱴᱟᱴᱟ᱾